ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱛᱮ᱾ ᱜᱟᱛᱮ ᱠᱚ, ᱛᱮᱦᱮᱧ ᱟᱵᱚ ᱢᱤᱫ ᱚᱱᱚᱬᱦᱮᱧ ᱞᱟᱹᱭ ᱵᱚᱱᱟ, ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ, ᱢᱟ ᱛᱚᱵᱮ ᱮᱛᱚᱦᱚᱵ ᱠᱟᱱ ᱛᱟᱵᱚᱱᱟ᱾ ᱟᱨ ᱟᱹᱰᱤ ᱢᱚᱡᱽ, ᱟᱹᱰᱤ ᱨᱟᱹᱥᱠᱟᱹ ᱜᱮᱭᱟ ᱱᱚᱣᱟ ᱚᱱᱚᱬᱦᱮ᱾ ᱟᱨ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱤᱥᱠᱟᱹ᱾ ᱛᱚ ᱪᱮᱫ ᱞᱮᱠᱟ ᱱᱚᱣᱟ ᱦᱤᱥᱠᱟᱹ ᱵᱟᱵᱚᱫ ᱛᱮ ᱢᱤᱫ ᱚᱱᱚᱬᱦᱮᱧ ᱚᱞ ᱠᱟᱜ ᱛᱟᱵᱚᱱᱟ, ᱛᱚ ᱟᱸᱡᱚᱢ ᱛᱟᱵᱚᱱ ᱯᱮ ᱟᱨ ᱪᱮᱫ ᱞᱮᱠᱟ ᱯᱮ ᱵᱩᱡᱷᱟᱹᱣᱟ ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱱᱚᱣᱟᱧ ᱮᱛᱚᱦᱚᱵᱮᱫ ᱠᱟᱱ ᱛᱟᱵᱚᱱᱟ᱾ ᱟᱢᱟᱜ ᱠᱟᱹᱢᱤ ᱵᱟᱝ ᱧᱮᱞ ᱠᱟᱛᱮ ᱦᱚᱲᱟᱜ ᱜᱮᱢ ᱧᱮᱞ, ᱦᱟᱹᱱᱤ ᱱᱟᱹᱭᱟᱜ ᱥᱚᱝᱥᱟᱨ ᱨᱮᱜᱮ ᱡᱩᱞᱟᱢ ᱥᱮᱸᱜᱮᱞ᱾ ᱜᱚᱲᱚ ᱵᱟᱝ ᱠᱟᱛᱮ ᱠᱷᱟᱹᱞᱤ ᱵᱟᱹᱲᱤᱡ ᱞᱟᱹᱜᱤᱫ ᱥᱮᱸᱜᱮᱞᱮᱢ ᱩᱥᱠᱩᱨ, ᱟᱢ ᱠᱷᱟᱹᱛᱤᱨ ᱡᱚᱛᱚ ᱦᱚᱲᱟᱜ ᱡᱤᱣᱤ ᱛᱟᱠᱚ ᱫᱷᱩᱠᱩᱨ ᱯᱩᱠᱩᱨ᱾ ᱮ ᱢᱟᱹᱱᱢᱤ, ᱟᱢ ᱫᱚ ᱠᱷᱟᱹᱞᱤ ᱦᱚᱲ ᱨᱮᱱ ᱵᱟᱹᱭᱨᱤ, ᱥᱩᱠ ᱜᱷᱟᱨᱚᱸᱡᱽ ᱡᱤᱣᱤ ᱞᱟᱹᱜᱤᱫ ᱛᱟᱦᱮᱸ ᱚᱪᱚ ᱠᱚᱢᱮ ᱡᱩᱨᱤ ᱯᱟᱹᱨᱤ᱾ ᱦᱟᱹᱱᱤ ᱱᱟᱹᱭᱟᱜ ᱠᱟᱛᱷᱟ ᱠᱷᱟᱹᱞᱤ ᱫᱤᱱᱜᱮᱢ ᱟᱛᱮᱱ ᱵᱟᱲᱟᱭ, ᱟᱢᱟᱜ ᱡᱚᱢ ᱫᱟᱠᱟ ᱵᱟᱝ ᱥᱤᱵᱤᱞ ᱢᱮ, ᱚᱱᱟ ᱛᱮᱜᱮᱢ ᱦᱮᱨᱟ ᱰᱮᱨᱟᱭ᱾ ᱮ ᱦᱳ ᱟᱹᱫᱤᱵᱟᱹᱥᱤ ᱥᱟᱱᱛᱟᱞ, ᱪᱮᱫ ᱮᱢ ᱧᱟᱢᱟ ᱦᱤᱥᱠᱟᱹ ᱠᱟᱛᱮ? ᱦᱚᱲ ᱠᱚᱣᱟᱜ ᱫᱩᱠ ᱧᱮᱞᱛᱮ ᱪᱮᱫ ᱮᱢ ᱧᱟᱢᱟ ᱨᱟᱹᱥᱠᱟᱹ ᱠᱟᱛᱮ? ᱟᱢᱟᱜ ᱡᱤᱵᱚᱱ ᱨᱮ ᱟᱢᱟᱜ ᱜᱮ ᱵᱟᱹᱱᱩᱜ ᱛᱟᱢ ᱠᱷᱚᱡᱽ, ᱦᱚᱲ ᱫᱩᱠ ᱮᱢ ᱠᱟᱛᱮ ᱛᱤᱱᱟᱹᱜ ᱫᱤᱱᱮᱢ ᱛᱟᱦᱮᱱᱟ ᱢᱚᱡᱽ? ᱦᱚᱲ ᱨᱟᱹᱥᱠᱟᱹ ᱨᱮ ᱢᱮᱱᱟᱜ ᱠᱚᱛᱮ ᱵᱩᱡᱷᱟᱹᱣ ᱮᱫᱟᱢ ᱡᱚᱞᱚᱱ, ᱮ ᱦᱳ ᱢᱟᱹᱱᱢᱤ, ᱪᱮᱫᱟᱜ ᱵᱟᱢ ᱠᱷᱚᱡᱚᱜ ᱠᱟᱱᱟ ᱟᱞᱮ ᱥᱟᱞᱟᱜ ᱢᱤᱞᱚᱱ? ᱛᱚ ᱜᱟᱛᱮ ᱠᱚ, ᱱᱚᱣᱟ ᱚᱱᱚᱬᱦᱮ ᱫᱚ ᱱᱤᱱᱟᱹᱜ ᱦᱟᱹᱵᱤᱡ ᱜᱮ᱾ ᱪᱮᱫ ᱞᱮᱠᱟ ᱯᱮ ᱵᱩᱡᱷᱟᱹᱣ ᱠᱮᱫ ᱛᱟᱦᱮᱱᱟ? ᱢᱟ ᱛᱚᱵᱮ ᱱᱤᱱᱟᱹᱜ ᱦᱟᱹᱵᱤᱡ ᱜᱮ ᱞᱟᱹᱭᱮᱫ ᱠᱟᱱ ᱛᱟᱵᱚᱱᱟ᱾ ᱡᱚᱦᱟᱨ᱾